ᱟᱢ ᱢᱟᱲᱟᱝ᱾ ᱢᱟ, ᱢᱟ, ᱞᱚᱜᱚᱱ, ᱞᱚᱜᱚᱱ᱾ ᱟᱹᱞᱤᱧᱟᱜ ᱢᱚᱱᱮ ᱢᱚᱱᱮ ᱛᱮ ᱟᱹᱵᱤᱱ ᱴᱷᱮᱱ ᱜᱮᱞᱮ ᱪᱟᱞᱟᱜ ᱠᱟᱱ ᱛᱟᱦᱮᱸᱫ᱾ ᱦᱳᱭ, ᱦᱳᱭ, ᱟᱹᱵᱤᱱ ᱴᱷᱮᱱ ᱜᱮ᱾ ᱟᱹᱵᱤᱱ ᱴᱷᱮᱱ ᱜᱮ᱾ ᱦᱳᱭ᱾ ᱟᱹᱞᱤᱧ ᱴᱷᱮᱱ ᱵᱟᱝ᱾ ᱦᱮᱸ, ᱠᱟᱛᱷᱟ ᱫᱚ ᱪᱮᱫ ᱦᱚᱸ ᱵᱟᱝ᱾ ᱦᱮᱸ᱾ ᱟᱹᱵᱤᱱ ᱢᱟᱵᱤᱱ ᱵᱟᱨ ᱦᱚᱲᱟ᱾ ᱦᱳᱭ᱾ ᱟᱨ ᱟᱞᱮ ᱢᱟᱞᱮ ᱯᱮ ᱦᱚᱲᱟ᱾ ᱯᱮ ᱦᱚᱲᱟ, ᱦᱳᱭ᱾ ᱟᱫᱚ ᱱᱩᱭ ᱫᱚ ᱦᱟᱸᱜ ᱮ ᱵᱟᱫᱚᱜᱼᱟ, ᱵᱟᱝᱟ, ᱩᱱᱤ ᱱᱩᱭ ᱵᱟᱫᱚᱜᱼᱟ᱾ ᱤᱧᱤᱧ ᱢᱮᱥᱟᱜᱼᱟ᱾ ᱟᱢᱮᱢ ᱢᱮᱥᱟᱜᱼᱟ᱾ ᱟᱫᱚ ᱟᱢ ᱫᱚ᱾ ᱟᱫᱚ ᱚᱠᱚᱭ ᱵᱟᱫᱚᱜᱼᱟ? ᱤᱧ ᱜᱤᱧ ᱢᱮᱥᱟᱜᱼᱟ᱾ ᱤᱧ ᱵᱤᱱ ᱵᱟᱫᱤᱧᱟ ᱯᱟᱞᱮ᱾ ᱱᱚᱣᱟ ᱟᱢ ᱵᱟᱫᱚᱜ ᱢᱮ᱾ ᱪᱮᱫ ᱯᱮ ᱞᱟᱹᱭᱮᱜᱼᱟ? ᱮᱠᱵᱟᱨ ᱞᱟᱹᱭᱟ, ᱵᱷᱟᱜᱮ ᱞᱮᱠᱟ ᱞᱟᱹᱭ ᱢᱮ᱾ ᱟᱞᱮ ᱯᱮ ᱦᱚᱲᱟ᱾ ᱯᱮ ᱦᱚᱲ᱾ ᱵᱟᱫᱚᱜᱼᱟ ᱦᱮᱞᱟ᱾ ᱦᱮᱸ᱾ ᱟᱫᱚ ᱟᱹᱞᱤᱧ ᱵᱟᱨ ᱦᱚᱲ, ᱦᱮᱸ᱾ ᱟᱹᱵᱤᱱ ᱵᱟᱨ ᱦᱚᱲ, ᱟᱹᱞᱤᱧ ᱵᱟᱨ ᱦᱚᱲ᱾ ᱵᱷᱟᱜᱽ ᱦᱟᱸᱜ, ᱵᱷᱟᱜᱽ᱾ ᱵᱷᱟᱜᱽ᱾ ᱦᱮᱸ᱾ ᱟᱫᱚ, ᱦᱮᱸ? ᱟᱞᱮ ᱫᱚ ᱵᱟᱹᱨᱩᱰᱟᱝ ᱥᱮᱸᱫᱽᱨᱟ ᱠᱚᱲᱟ ᱠᱟᱱᱟ᱾ ᱵᱟᱹᱨᱩᱰᱟᱝ ᱥᱮᱸᱫᱽᱨᱟ ᱠᱚᱲᱟ᱾ ᱵᱩᱡᱷᱟᱹᱣ? ᱮᱠᱫᱚᱢ ᱵᱟᱹᱨᱩᱰᱟᱝ ᱟᱞᱮ ᱫᱤᱱ ᱜᱮᱞᱮ ᱥᱮᱸᱫᱽᱨᱟᱭᱟ᱾ ᱦᱳᱭ, ᱟᱨ ᱱᱚᱜᱼᱚᱭ ᱱᱚᱣᱟ ᱵᱮᱜᱽ ᱨᱮᱫᱚ ᱵᱟᱹᱨᱩᱰᱟᱝ ᱢᱮᱱᱟᱜ ᱠᱚᱣᱟ᱾ ᱟᱨ ᱟᱞᱚᱢ ᱫᱚ ᱵᱟᱝ, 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 ᱠᱩᱲᱤ ᱦᱚᱯᱚᱱ ᱫᱚ ᱵᱟᱠᱚ ᱧᱮᱞ ᱠᱚᱣᱟ᱾ 哎呦我的妈！你别笑。 哎呦我的妈！ 哎呦我的妈！你别笑。 최고, 최고. हाँ? 최고. अच्छा। 최고. 최고. भेजा। हो, हो, अच्छा। Please. 최고, 최고, 최고. ᱦᱮᱸ? 최고, 최고. ᱭᱟ, ᱵᱟᱹᱧ ᱵᱩᱡᱷᱟᱹᱣ ᱞᱮᱫ᱾ ᱵᱟᱯᱮ ᱵᱩᱡᱷᱟᱹᱣ ᱫᱟᱲᱮᱭᱟᱜ ᱠᱟᱱᱟ᱾ ᱭᱟ, ᱚᱱᱟ ᱫᱚ ᱪᱮᱫ ᱮᱢ ᱞᱟᱹᱭ ᱠᱮᱜᱼᱟ ᱢᱟᱥᱮ? ᱭᱟ, ᱚᱱᱟ ᱫᱚ ᱟᱹᱜᱩᱭᱟᱵᱚᱱ᱾ ᱚᱣᱟᱨ ᱟᱹᱜᱩᱭᱟᱵᱚᱱ᱾ ᱚᱣᱟᱨ ᱟᱹᱜᱩᱭᱟᱵᱚᱱ᱾ ᱚᱣᱟᱨ ᱟᱹᱜᱩᱭᱟᱵᱚᱱ, ᱦᱳᱭ᱾ ᱟᱫᱚ ᱟᱵᱚ ᱛᱮ ᱡᱩᱫᱤ ᱵᱚᱱ ᱨᱚᱲᱟ, ᱩᱱᱤ ᱵᱩᱡᱷᱟᱹᱣᱟᱭ? ᱵᱩᱡᱷᱟᱹᱣ ᱩᱛᱟᱹᱨᱟ ᱩᱱᱤ᱾ ᱟᱫᱚ? ᱢᱟᱹᱱᱢᱤᱭᱟᱜ ᱟᱲᱟᱝ ᱫᱚ ᱵᱟᱹᱨᱩ ᱰᱟᱝ ᱫᱚᱠᱚ ᱴᱷᱤᱠᱟᱹ ᱠᱟᱜᱼᱟ᱾ ᱴᱷᱤᱠᱟᱹ ᱠᱟᱜᱼᱟ ᱠᱚ᱾ ᱵᱩᱡᱷᱟᱹᱣ? ᱢᱟᱹᱱᱢᱤ ᱫᱚ ᱥᱟᱱᱛᱟᱲᱟᱜ᱾ ᱥᱟᱱᱛᱟᱲᱟᱜ ᱟᱲᱟᱝ ᱫᱚ ᱵᱟᱹᱨᱩ ᱰᱟᱝ ᱫᱚᱠᱚ ᱴᱷᱤᱠᱟᱹ ᱠᱟᱜᱼᱟ᱾ ᱦᱳᱭ, ᱚᱱᱟ ᱫᱚ ᱢᱮᱱᱠᱷᱟᱱ ᱩᱱᱤ ᱪᱟᱭᱱᱤᱡᱽ ᱵᱷᱟᱥᱟ ᱛᱮᱵᱚᱱ ᱨᱚᱲᱟ, ᱪᱤᱝ ᱪᱟ ᱚ ᱚ ᱠᱷᱮ ᱠᱚ᱾ ᱱᱚᱣᱟ ᱠᱚᱫᱚ ᱵᱟᱠᱚ ᱴᱷᱤᱠᱟᱹ ᱫᱟᱲᱮᱭᱟᱜᱼᱟ᱾ ᱧᱮᱞ ᱧᱚᱜ ᱠᱟᱛᱮ ᱛᱷᱩᱭᱮ ᱢᱮ, ᱡᱮᱢᱚᱱ ᱞᱮᱸᱜᱟ ᱡᱟᱸᱜᱟᱢ ᱛᱷᱩ ᱪᱷᱚᱴᱟ ᱜᱚᱫ ᱠᱟᱜᱼᱟ᱾ ᱦᱩᱭᱱᱟ? ᱪᱚᱞᱚ᱾ ᱦᱚᱸ, ᱦᱚᱸ᱾ ᱴᱷᱤᱠᱟᱹ ᱠᱟᱱᱟ ᱠᱚ᱾ ᱪᱚᱞᱚ, ᱦᱮᱸ᱾ ᱪᱤ, ᱪᱤ, ᱠᱟ, ᱪᱩ, ᱠᱟ, ᱪᱩ, ᱦᱤᱨᱟ, ᱠᱟ, ᱠᱩ, ᱤ, ᱪᱤ, ᱠᱟ᱾ ᱠᱷᱮ ᱠᱚ, ᱠᱷᱮ᱾ ᱦᱮᱸ? ᱠᱷᱚ, ᱠᱷᱚ, ᱠᱷᱚ᱾ ᱦᱤᱥᱟ᱾ ᱭᱟ, ᱠᱩ, ᱠᱷᱚ᱾ ᱠᱷᱮᱣ, ᱠᱷᱮᱣ, ᱠᱷᱮᱣ᱾ ᱥᱤᱠᱟ, ᱠᱩ, ᱤ, ᱪᱟ᱾ ᱭᱟ, ᱤ, ᱨᱮ, ᱪᱤ᱾ ᱠᱷᱚᱭ, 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 ᱠᱷᱚᱭ᱾ ᱳᱭ, ᱪᱮ, ᱪᱮ, ᱳᱭ, ᱥᱟᱢᱟ᱾ ᱦᱚᱸ, ᱪᱮ᱾ ᱪᱤᱠᱟᱹ? ᱪᱮᱫ ᱠᱚᱯᱮ ᱞᱟᱹᱭᱮᱜᱼᱟ? ᱦᱮᱸ? ᱪᱮᱫ ᱠᱚᱯᱮ ᱞᱟᱹᱭᱮᱫᱟ? ᱵᱟᱹᱧ ᱵᱩᱡᱷᱟᱹᱣ ᱫᱟᱲᱮᱭᱟᱜ ᱵᱟᱭ ᱵᱩᱡᱷᱟᱹᱣ ᱫᱟᱲᱮᱭᱟᱜᱼᱟ᱾ ᱵᱟᱭ ᱵᱩᱡᱷᱟᱹᱣᱮᱫᱼᱟ᱾ ᱱᱚᱣᱟ ᱜᱮᱞᱮ ᱟᱹᱜᱩ ᱠᱟᱜ ᱢᱮ ᱫᱚ ᱵᱟᱢ ᱵᱩᱡᱷᱟᱹᱣ ᱫᱟᱲᱮᱭᱟᱜᱼᱟ᱾ ᱢᱟᱱᱮ ᱱᱟᱣᱟ ᱟᱹᱜᱩ ᱠᱚᱢ ᱥᱮ, ᱵᱟᱠᱚ ᱴᱷᱤᱠᱟᱹ ᱫᱟᱲᱮᱭᱟᱜᱼᱟ᱾ ᱵᱟᱹᱱᱫᱩᱠ ᱯᱷᱟᱭᱨᱤᱝ ᱟᱸᱡᱚᱢ ᱠᱟᱛᱮ ᱠᱚ ᱫᱟᱹᱲ ᱪᱟᱵᱟ ᱠᱮᱜᱼᱟ᱾ ᱵᱟᱱᱫᱩᱠ ᱡᱚ ᱫᱷᱟᱲ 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 ᱥᱟᱰᱮᱭᱮᱱ ᱫᱚ, ᱚᱱᱟ ᱥᱟᱰᱮ ᱟᱸᱡᱚᱢ ᱛᱮ ᱱᱤᱛᱚᱜ ᱠᱚ ᱫᱟᱹᱲ ᱪᱟᱵᱟ ᱠᱮᱜᱼᱟ᱾ ᱱᱤᱛ ᱯᱟᱱᱛᱮ ᱧᱟᱢ ᱟᱹᱰᱤ ᱢᱩᱥᱠᱤᱞ᱾ ᱟᱹᱰᱤ ᱢᱩᱥᱠᱤᱞᱟ᱾ ᱱᱚᱰᱮ ᱫᱚ ᱵᱟᱠᱚ ᱧᱟᱢᱚᱜᱼᱟ᱾ ᱵᱟᱠᱚ ᱧᱟᱢᱚᱜᱼᱟ ᱱᱤᱛ ᱫᱚ᱾ ᱦᱚᱸ᱾ ᱟᱨ ᱢᱤᱫᱴᱮᱱ ᱡᱟᱭᱜᱟ ᱵᱚᱱ ᱥᱮᱱᱚᱜᱼᱟ᱾ ᱦᱚᱸ᱾ ᱦᱩᱭᱱᱟ? ᱚᱸᱰᱮ ᱫᱚ ᱟᱹᱰᱤ ᱫᱟᱹᱨᱭᱟᱹ ᱠᱚ ᱚᱰᱚᱠᱚᱜᱼᱟ᱾ ᱟᱹᱰᱤ ᱫᱟᱹᱨᱭᱟᱹ ᱠᱚ ᱚᱰᱚᱠᱚᱜᱼᱟ᱾ ᱟᱞᱮ ᱥᱟᱞᱟᱜ ᱦᱤᱡᱩᱜ ᱢᱮ᱾ ᱦᱳᱭ᱾ ᱟᱢ ᱚᱱᱟ, ᱦᱚᱸ᱾ ᱯᱟᱸᱡᱟ ᱠᱟᱞᱮᱢ, ᱯᱟᱸᱡᱟ ᱠᱟᱞᱮᱢ᱾ ᱠᱷᱮᱠᱚ ᱪᱤᱭᱟᱹ ᱪᱤᱭᱟᱹ ᱪᱤᱭᱟᱹ᱾ ᱦᱚᱸ᱾ ᱱᱚᱝᱠᱟ ᱠᱚᱯᱮᱫ ᱟᱞᱮ ᱢᱮ, ᱤᱱᱟᱹ ᱠᱷᱟᱱ ᱞᱮ ᱴᱷᱤᱠᱟᱹ ᱠᱮᱜᱼᱟ ᱡᱮ ᱵᱟᱢ ᱵᱩᱡᱷᱟᱹᱣ᱾ ᱵᱟᱢ ᱵᱩᱡᱷᱟᱹᱣ, ᱵᱩᱡᱷᱟᱹᱣ᱾ ᱫᱮᱞᱟ᱾ ᱴᱷᱤᱠ, ᱴᱷᱤᱠ, ᱪᱤᱠᱟᱹᱣᱟᱹᱧ? ᱦᱮᱸ? ᱱᱤᱛᱚᱜ ᱫᱚ ᱪᱤᱞᱤ ᱵᱟᱹᱨᱩᱰᱟᱝ ᱫᱚ ᱱᱚᱰᱮ ᱵᱟᱹᱱᱩᱜ ᱠᱚᱣᱟ, ᱩᱱᱠᱩ ᱫᱚ ᱵᱟᱹᱨᱩᱰᱟᱝ ᱥᱮ ᱠᱷᱟᱣ ᱠᱷᱟᱣ ᱠᱷᱟᱣ᱾ ᱭᱟ, ᱵᱟᱹᱨᱩᱰᱟᱝ ᱞᱮᱠᱟ ᱜᱮᱞᱤᱧ ᱵᱷᱟᱹᱵᱤ ᱜᱚᱫ ᱠᱮᱜᱼᱟ᱾ ᱟᱪᱪᱷᱟ, ᱨᱚᱲ ᱯᱟᱹᱨᱠᱟᱹᱣ ᱥᱮ᱾ ᱦᱳᱭ᱾ ᱟᱪᱪᱷᱟ, ᱴᱷᱤᱠᱟᱹ ᱠᱤᱱᱟ ᱵᱚᱱ, ᱱᱩᱠᱤᱱ ᱵᱚᱱ ᱠᱩᱞᱤ ᱧᱚᱜ ᱠᱤᱱᱟ᱾ ᱭᱟ, ᱵᱟᱝᱟ, ᱟᱵᱚ ᱢᱟᱲᱟᱝ ᱵᱟᱹᱨᱩᱰᱟᱝ ᱵᱚᱱ ᱧᱟᱢ ᱟᱹᱜᱩ ᱞᱮᱠᱚ ᱜᱮ᱾ ᱢᱟᱲᱟᱝ ᱵᱟᱹᱨᱩᱰᱟᱝ? ᱢᱟᱲᱟᱝ ᱵᱟᱹᱨᱩᱰᱟᱝ᱾ ᱱᱩᱠᱤᱱ ᱥᱟᱞᱟᱜ ᱵᱟᱵᱚᱱ ᱨᱚᱯᱚᱲᱟ? ᱵᱟᱵᱚᱱ ᱨᱚᱯᱚᱲᱟ, ᱛᱟᱭᱚᱢ ᱛᱮ᱾ ᱛᱟᱭᱚᱢ ᱛᱮᱵᱚᱱ ᱨᱚᱯᱚᱲᱟ, ᱦᱮᱸ? ᱛᱮᱵᱚᱱ ᱨᱚᱯᱚᱲᱟ᱾ ᱦᱮᱡ ᱠᱟᱛᱮ ᱵᱚᱱ ᱨᱚᱯᱚᱲᱟ, ᱦᱳᱭ, ᱦᱳᱭ, ᱦᱮᱸ? ᱦᱳᱭ᱾ ᱟᱨ ᱵᱚᱱ ᱯᱚᱴᱟᱣ ᱩᱛᱟᱹᱨ ᱠᱤᱱ ᱜᱮ᱾ ᱯᱚᱴᱟᱣ ᱩᱛᱟᱹᱨ ᱠᱤᱱ ᱜᱮ᱾ ᱱᱤᱛᱚᱜ ᱡᱩᱫᱤ ᱵᱚᱱ ᱨᱚᱯᱚᱲᱟ, ᱮᱱᱠᱷᱟᱱ ᱚᱠᱚᱭ ᱫᱩᱥᱤ ᱟᱵᱚ ᱵᱟᱲᱟᱭᱟ? ᱴᱷᱤᱠ ᱜᱮᱭᱟ, ᱴᱷᱤᱠ ᱜᱮᱭᱟ᱾ ᱥᱟᱱᱛᱟᱲ ᱛᱮᱜᱮ ᱵᱚᱱ ᱨᱚᱲᱟ᱾ ᱦᱳᱭ, ᱦᱳᱭ᱾ ᱦᱮᱸ, ᱪᱚᱞᱚ, ᱴᱷᱤᱠ ᱜᱮᱭᱟ, ᱦᱮᱸ? ᱦᱚᱨ ᱠᱟᱹᱴᱤᱡ ᱵᱤᱱ ᱥᱟᱦᱟᱜᱼᱟ ᱥᱮ? ᱦᱳᱭ᱾ ᱦᱳᱭ᱾ ᱟᱹᱞᱤᱧ ᱱᱚᱰᱮ ᱛᱤᱱᱟᱹᱜ ᱪᱮᱦᱨᱟ ᱞᱤᱧ ᱠᱟᱱᱟ᱾ ᱵᱟᱹᱵᱤᱱ ᱥᱟᱦᱟᱜᱼᱟ? ᱵᱟᱝᱟ, ᱵᱟᱝᱟ, ᱱᱚᱝᱠᱟ ᱫᱚ ᱪᱮᱫ ᱞᱮᱠᱟ? ᱭᱟ, ᱨᱚᱯᱚᱲ ᱞᱤᱧ ᱢᱟᱱᱟ ᱠᱮᱫ ᱵᱤᱱ ᱫᱚ᱾ ᱭᱟ, ᱦᱳᱭ, ᱟᱫᱚ ᱠᱟᱹᱴᱤᱡ ᱛᱟᱞᱟᱝ᱾ 哎呦我的妈！你别笑。ᱱᱚᱰᱮ ᱠᱷᱚᱱ ᱫᱚ ᱫᱚᱱ ᱫᱚ ᱵᱟᱭ ᱜᱟᱱᱚᱜᱼᱟ᱾ ᱚᱱᱟ ᱯᱷᱟᱭᱨᱤᱝ ᱮᱢ, ᱵᱟᱱᱫᱩᱠ ᱛᱮ ᱯᱷᱟᱭᱨᱤᱝ ᱮᱢ᱾ ᱱᱚᱣᱟ ᱛᱮᱫᱚ ᱵᱟᱭ ᱜᱟᱱᱚᱜᱼᱟ᱾ ᱱᱚᱣᱟ ᱫᱚ 6 ᱱᱟᱝ᱾ ᱟᱭᱳ ᱨᱮ ᱢᱟ᱾ ᱵᱟᱭ ᱥᱮᱴᱮᱨᱚᱜᱼᱟ᱾ ᱮ, ᱵᱟᱭ ᱥᱮᱴᱮᱨᱚᱜᱼᱟ᱾ ᱜᱩᱞᱤ᱾ ᱟᱫᱚ ᱦᱟᱹᱱᱤ ᱜᱮ ᱞᱟᱹᱭᱟ, ᱩᱱᱤ ᱭᱟ, ᱪᱷᱚᱭ ᱞᱟᱝ ᱮᱢ ᱥᱮ᱾ ᱠᱟᱹᱯᱤ ᱛᱮ? ᱦᱳᱭ᱾ ᱮ, ᱠᱟᱹᱯᱤ ᱛᱮ ᱡᱩᱫᱤᱧ ᱪᱷᱚᱭ ᱞᱟᱝ ᱮᱭᱟ, ᱩᱱᱤ ᱡᱩᱫᱤ ᱵᱟᱭ ᱵᱟᱡᱟᱣ ᱮᱭᱟ ᱟᱨᱦᱚᱸ ᱦᱟᱱᱛᱮ ᱠᱷᱮᱧᱪᱮᱨ ᱥᱮᱱᱚᱜᱼᱟᱭ᱾ ᱢᱟᱱᱮ ᱠᱷᱟᱹᱰᱭᱟᱹ ᱭᱟ ᱱᱚᱛᱮ ᱢᱮᱱᱟᱜ ᱫᱚ᱾ ᱢᱟᱭᱟ ᱠᱷᱟᱹᱰᱭᱟᱹ ᱢᱮ ᱟᱢ ᱥᱮᱫ ᱜᱮ ᱥᱟᱢᱟᱝ ᱟᱞᱚᱯᱮ ᱦᱩᱨᱤᱭᱟ᱾ ᱦᱮᱸ? ᱟᱞᱚᱯᱮ ᱦᱩᱨᱤᱭᱟ, ᱟᱸᱡᱚᱢᱟᱠᱚ᱾ ᱟᱸᱡᱚᱢ ᱮᱢᱟᱱᱟᱠᱚ᱾ ᱦᱳᱭ᱾ ᱩᱠᱩᱱᱟᱠᱚ᱾ ᱩᱠᱩᱱᱟᱠᱚ᱾ ᱢᱟ, ᱢᱟ, ᱛᱚᱵᱮ ᱤᱝᱞᱤᱥ ᱛᱮᱵᱚᱱ ᱨᱚᱲ ᱞᱮᱜᱮ᱾ ᱦᱳᱭ, ᱠᱷᱟ ᱠᱷᱚ, ᱠᱷᱟ ᱠᱷᱚ᱾ ᱠᱷᱟ ᱠᱷᱚ, ᱥᱮ, ᱥᱮ᱾ ᱮᱭ, ᱥᱮ᱾ ᱪᱮᱫ ᱠᱚᱠᱚ ᱢᱮᱱᱮᱜᱼᱟ? ᱥᱩᱫᱷᱩ ᱠᱮᱸᱠᱚ ᱠᱮᱸᱠᱚᱜ ᱠᱟᱱᱟ ᱠᱚ᱾ ᱵᱟᱹᱨᱩᱰᱟᱝ ᱥᱮᱸᱫᱽᱨᱟ ᱢᱮᱱᱛᱮ ᱠᱚ ᱟᱹᱜᱩ ᱠᱤᱫᱤᱧ ᱛᱮ ᱪᱮᱫ ᱠᱚᱪᱚ ᱠᱚ ᱞᱟᱹᱭᱮᱜᱼᱟ᱾ ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱜᱟᱣ ᱞᱮᱱ ᱜᱤᱧ᱾ ᱪᱮᱫ? ᱩᱵᱟᱨ ᱦᱤᱜ, ᱦᱤᱞ᱾ ᱟᱭᱳ ᱨᱮ ᱢᱟ᱾ ᱮᱭᱟᱭ ᱫᱟᱹᱲ ᱯᱩᱪᱩᱡ ᱮᱱᱟᱭ, ᱮᱭᱟᱭ ᱫᱚᱱ ᱠᱮᱜᱼᱟᱭ ᱭᱟ ᱦᱟᱱᱮ ᱛᱟᱞᱟ ᱜᱟᱹᱰᱭᱟᱹ ᱨᱮ᱾ ᱪᱮᱫ ᱮᱢ ᱪᱤᱠᱟᱹᱭᱟ? ᱦᱮᱸ ᱥᱟᱲᱟ, ᱯᱩᱨᱟᱹ ᱜᱚᱱᱰᱚᱜᱳᱞ ᱪᱟᱵᱟᱭᱮᱱᱟ, ᱵᱮᱠᱟᱨ ᱮᱱᱟ᱾ ᱞᱟᱸᱫᱟ ᱞᱟᱸᱫᱟ ᱛᱮ ᱫᱟᱹᱲ ᱠᱮᱜᱼᱟᱭ, ᱵᱤᱸᱰᱩᱡ ᱦᱚᱴᱚ ᱟᱹᱫᱤᱧᱟᱭ᱾ ᱱᱟᱰᱮ ᱯᱮᱱᱴ ᱠᱚ ᱛᱩᱫ ᱠᱟᱛᱮ ᱴᱟᱺᱰᱤ ᱡᱚᱝ ᱮ ᱦᱮᱡ ᱞᱮᱱᱟᱭ, ᱦᱮᱸ ᱡᱚᱛᱚᱭ ᱵᱟᱹᱜᱤ ᱦᱚᱴᱚᱣᱟᱜ᱾ ᱮ, ᱭᱟ, ᱦᱟᱹᱱᱤ ᱢᱟᱭ ᱫᱟᱹᱲ ᱠᱮᱫ ᱫᱚᱭ ᱱᱟᱣᱟ ᱜᱤᱫᱽᱨᱟᱹ ᱢᱟ᱾ ᱫᱟᱹᱲ ᱠᱮᱜᱼᱟ? ᱱᱩᱭ ᱥᱟᱞᱟ ᱯᱟᱜᱽᱞᱟ ᱫᱚ ᱚᱠᱟ ᱛᱮ ᱪᱟᱞᱟᱣ ᱮᱱᱟ? ᱟᱹᱰᱤ ᱚᱠᱚᱞ ᱴᱷᱚᱵᱟ᱾ ᱦᱮᱸ, ᱪᱷᱟᱲᱚ, ᱡᱟᱦᱟᱸ ᱠᱟᱱ ᱜᱮ᱾ ᱦᱮᱸ᱾ ᱟᱸᱡᱚᱢ᱾ ᱦᱮᱸ᱾ ᱩᱱᱤ ᱫᱚ ᱦᱟᱸᱜ ᱫᱷᱤᱱᱟᱹᱝ ᱡᱤᱞ ᱵᱟᱵᱚᱱ ᱦᱟᱹᱴᱤᱧᱟᱭ, ᱦᱮᱸ? ᱦᱮᱸ᱾ ᱦᱩᱭᱱᱟ? ᱨᱟᱱ ᱟᱛᱮ ᱠᱚ ᱮᱢᱟᱭᱟ ᱩᱱᱤ ᱫᱚ᱾ ᱢᱚᱱᱮ ᱢᱟᱭᱟ, ᱦᱟᱸᱰᱮ ᱤᱧ ᱢᱟ ᱟᱴᱠᱟᱣ ᱟᱠᱟᱱ ᱛᱤᱧᱟ ᱦᱟᱱᱠᱤᱱ ᱡᱮ ᱠᱩᱲᱤ ᱵᱚᱱ ᱧᱟᱢ ᱞᱮᱫ ᱠᱤᱱᱟ, ᱜᱚᱸᱜᱷᱟ ᱦᱟᱞᱟᱝ ᱠᱩᱲᱤ᱾ ᱩᱱᱠᱤᱱᱟᱜ ᱫᱚ ᱟᱞᱚᱢ ᱠᱟᱛᱷᱟᱭᱟ᱾ ᱱᱚᱰᱮ ᱤᱧ ᱱᱚᱰᱮ ᱯᱷᱟᱹᱲᱤ ᱡᱚᱢ ᱥᱟᱱᱟ ᱠᱟᱫᱤᱧᱟ, ᱵᱟᱹᱨᱩᱰᱟᱝ ᱯᱷᱟᱹᱲᱤ᱾ ᱦᱚᱸ, ᱦᱚᱸ᱾ ᱴᱷᱤᱠ ᱜᱮᱭᱟ, ᱯᱷᱟᱹᱲᱤ ᱦᱚᱸᱵᱚᱱ ᱤᱫᱤ ᱛᱚᱨᱟᱭᱟ ᱟᱨ ᱵᱟᱝᱟ, ᱠᱩᱲᱤ ᱦᱚᱸ ᱠᱟᱹᱴᱤᱡ ᱵᱚᱱ ᱨᱚᱯᱚᱲ ᱛᱚᱨᱟ ᱠᱤᱱᱟ᱾ ᱫᱮᱞᱟ, ᱫᱮᱞᱟ ᱵᱚᱱ, ᱫᱮᱞᱟ, ᱫᱮᱞᱟ᱾ ᱨᱚᱯᱚᱲ ᱛᱚᱨᱟ ᱠᱤᱱᱟ? ᱫᱮᱞᱟ᱾ ᱦᱤᱡᱩᱜ ᱢᱮ᱾ ᱛᱚᱵᱮ ᱟᱹᱵᱤᱱ ᱫᱚ ᱟᱞᱚᱵᱤᱱ ᱨᱚᱯᱚᱲᱟ, ᱤᱧ ᱜᱤᱧ ᱨᱚᱯᱚᱲᱟ᱾ ᱤᱱᱟᱹ ᱠᱷᱟᱱᱤᱧ ᱪᱟᱞᱟᱜᱼᱟ, ᱵᱟᱠᱷᱟᱱ ᱵᱟᱝ᱾ ᱭᱟ, ᱦᱳ, ᱨᱚᱯᱚᱲ ᱢᱮ ᱱᱟᱦᱟᱜ, ᱟᱹᱞᱤᱧ ᱯᱨᱚᱛᱷᱚᱢ, ᱟᱫᱚ ᱟᱢ ᱛᱟᱭᱚᱢ᱾ ᱠᱤᱱᱛᱩ ᱚᱸᱰᱮ ᱫᱟᱜ ᱛᱤᱱᱟᱹᱜ ᱪᱚᱨᱚᱠ ᱟᱹᱛᱩᱜ ᱠᱟᱱ ᱜᱮᱭᱟ, ᱢᱟᱥᱮ ᱠᱷᱟᱹᱞᱤ ᱡᱷᱟᱨᱱᱟ ᱞᱮᱠᱟ ᱜᱮ᱾ ᱦᱚᱸ᱾ ᱱᱩᱱᱟᱹᱜ ᱪᱚᱨᱚᱠ ᱤᱧ ᱵᱩᱡᱷᱟᱹᱣ ᱠᱮᱫ, ᱢᱳᱵᱟᱭᱤᱞ ᱜᱮ ᱦᱩᱱᱟᱹᱝ ᱵᱟᱹᱧ ᱤᱫᱤ ᱞᱮᱜᱼᱟ, ᱵᱟᱝᱠᱷᱟᱱ ᱫᱚ ᱵᱷᱤᱰᱤᱭᱳ ᱠᱚᱧ ᱵᱮᱱᱟᱣ᱾ ᱮᱭ, ᱮᱭ, ᱚᱠᱟᱛᱮᱢ ᱪᱟᱞᱟᱜ ᱠᱟᱱᱟ? ᱟᱪᱪᱷᱟ, ᱨᱩᱣᱟᱹᱲ ᱞᱮᱱ ᱢᱮᱥᱮ, ᱨᱩᱣᱟᱹᱲ᱾ ᱪᱮᱫ ᱪᱤᱠᱟᱹᱭᱮᱱᱟ? ᱤᱭᱟᱹ, ᱩᱱᱠᱩ ᱟᱢ ᱨᱮᱱ ᱫᱚᱞ ᱫᱚ? ᱡᱚᱴᱟᱣ ᱛᱟᱢ ᱫᱚ? ᱚᱸᱰᱮ ᱢᱮᱱᱟᱜ ᱠᱚᱣᱟ᱾ ᱚᱠᱟᱨᱮ ᱦᱮᱱᱟᱜ ᱠᱚᱣᱟ? ᱵᱟᱹᱨᱩᱰᱟᱝ ᱠᱚ ᱥᱮᱸᱫᱽᱨᱟᱭᱮᱫ ᱠᱚᱣᱟ᱾ ᱟᱢ ᱦᱚᱸ ᱮᱱᱟᱱ ᱩᱱᱠᱩ ᱥᱚᱸᱜᱮᱢ ᱛᱟᱦᱮᱸ ᱠᱟᱱᱟ ᱥᱮ? ᱦᱳᱭ, ᱦᱳᱭ᱾ ᱟᱨ ᱮᱱᱟᱱ ᱪᱮᱫ ᱞᱮᱠᱟ ᱯᱮ ᱵᱚᱛᱚᱨ ᱦᱚᱪᱚ ᱠᱮᱫ ᱞᱤᱧᱟ? ᱤᱧ ᱫᱚ ᱵᱟᱝ᱾ ᱵᱟᱝᱟ, ᱟᱹᱰᱤ ᱯᱟᱹᱪᱷᱞᱟᱹ ᱜᱚᱫᱚᱜ ᱠᱟᱱᱟᱭ᱾ ᱟᱢ ᱦᱚᱸᱛᱚᱢ ᱛᱟᱦᱮᱸ ᱠᱟᱱ ᱜᱮᱭᱟ᱾ ᱤᱧ ᱫᱚ ᱵᱟᱹᱧ ᱜᱳᱞ ᱞᱮᱜᱼᱟ ᱥᱮ᱾ ᱵᱟᱝ ᱜᱳᱞ ᱞᱮᱫᱟ᱾ ᱵᱚᱛᱚᱨ ᱦᱚᱪᱚ ᱟᱠᱟᱫ ᱵᱤᱱᱟ᱾ ᱟᱪᱪᱷᱟ, ᱴᱷᱤᱠ ᱜᱮᱭᱟ᱾ ᱫᱮ, ᱚᱱᱟ ᱦᱟᱯᱟ ᱫᱚᱦᱚ ᱦᱚᱴᱚ ᱞᱤᱧ ᱢᱮ᱾ ᱟᱨ ᱚᱠᱟᱨᱮ ᱦᱮᱱᱟᱜ ᱠᱚᱣᱟ ᱟᱢ ᱨᱮᱱ ᱫᱚᱞ? ᱪᱤᱠᱟᱹᱭᱟᱵᱤᱱ? ᱟᱹᱞᱤᱧ ᱡᱟᱦᱟᱸ ᱪᱤᱠᱟᱹ ᱜᱮ᱾ ᱟᱹᱞᱤᱧ ᱤᱭᱟᱹ, ᱠᱟᱹᱴᱤᱡ ᱤᱭᱟᱹ, ᱚᱸᱰᱮ ᱟᱹᱞᱤᱧ ᱦᱚᱸ ᱵᱟᱹᱨᱩᱰᱟᱝ ᱫᱚᱨᱠᱟᱨ ᱟᱹᱞᱤᱧ ᱠᱟᱱᱟ, ᱦᱳᱭ᱾ ᱥᱟᱹᱨᱤ ᱥᱮ? ᱦᱳᱭ᱾ ᱫᱮ, ᱫᱮ, ᱫᱮ᱾ ᱵᱷᱟᱜᱽ ᱵᱤᱱ ᱤᱢᱟᱹᱧᱟ ᱛᱚ? ᱦᱳᱭ, ᱵᱷᱟᱜᱽ, ᱦᱳᱭ, ᱦᱳᱭ, ᱫᱚᱦᱚ ᱦᱚᱴᱚ ᱠᱟᱜ ᱢᱮ, ᱫᱚᱦᱚ ᱦᱚᱴᱚ ᱠᱟᱜ ᱢᱮ᱾ ᱦᱳᱭ, ᱫᱮ, ᱪᱟᱞᱟᱜ ᱢᱮ᱾ ᱴᱷᱤᱠ ᱜᱮᱭᱟ, ᱦᱮᱸ? ᱦᱳᱭ, ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱮ ᱱᱟ, ᱱᱚᱣᱟ ᱦᱟᱯᱟ ᱛᱮᱜᱮ ᱱᱤᱛᱚᱜ ᱫᱚ ᱟᱹᱠᱩ ᱠᱚᱨᱮ ᱞᱟᱝ ᱠᱷᱩᱫᱟᱹᱣ ᱠᱚᱣᱟ᱾ ᱵᱮᱥ ᱴᱷᱤᱠ ᱞᱟᱝ ᱮᱢᱟ ᱠᱚᱣᱟ᱾ ᱦᱚᱸ᱾ ᱪᱟᱞᱟᱜ ᱞᱟᱝ᱾ ᱪᱮᱫ ᱞᱮᱠᱟ ᱱᱟᱝ ᱠᱚ ᱵᱚᱨᱚ ᱦᱚᱪᱚ ᱟᱠᱟᱫ ᱞᱟᱝᱟ᱾ ᱦᱳᱭ, ᱪᱟᱞᱟᱜ ᱞᱟᱝ᱾ ᱦᱳᱭ, ᱪᱚᱞᱚ᱾ ᱪᱟᱞᱟᱜ ᱞᱟᱝ᱾ ᱪᱚᱞᱚ᱾ ᱪᱚᱞᱚ᱾ ᱛᱟᱭᱱᱚᱢ ᱯᱟᱱᱛᱮ ᱞᱟᱜᱟᱣ᱾ ᱯᱩᱨᱟᱹᱯᱩᱨᱤ ᱯᱚᱴᱟᱣ ᱦᱩᱭᱩᱜᱼᱟ᱾ ᱵᱟᱹᱨᱩᱰᱟᱝ ᱡᱤᱞ ᱦᱚᱸ ᱪᱟᱠᱷᱱᱟ ᱦᱩᱭᱩᱜᱼᱟ᱾ ᱦᱮᱸ? ᱟᱹᱞᱤᱧ ᱦᱚᱸᱞᱤᱧ ᱨᱚᱯᱚᱲᱟ᱾ ᱫᱤᱱ ᱥᱟᱨᱟ ᱪᱮᱫ? ᱟᱢ ᱫᱚ ᱠᱟᱹᱣᱥᱟᱹ ᱠᱟᱱᱟ, ᱵᱟᱠᱚ ᱠᱩᱥᱤᱭᱟᱢᱟ᱾ ᱧᱮᱞ ᱞᱮᱫᱮᱧᱟᱢ ᱥᱮ ᱠᱟᱹᱣᱥᱟᱹ ᱠᱟᱱᱟ? ᱢᱮᱲᱟ᱾ ᱭᱟ, ᱦᱟᱸᱰᱮ ᱩᱸᱜᱩᱞ ᱞᱮᱱ ᱫᱚ ᱯᱟᱹᱪᱷᱞᱟᱹ ᱥᱮᱱ ᱠᱷᱚᱱᱤᱧ ᱧᱮᱞ ᱟᱠᱟᱫ ᱛᱟᱢᱟ᱾ ᱦᱮᱸ ᱭᱟ, ᱚᱱᱟ ᱫᱚ ᱵᱟᱝ ᱠᱟᱱᱟ, ᱟᱢ ᱫᱚ ᱪᱮᱫ ᱪᱚᱢ ᱧᱮᱞ ᱧᱟᱢ ᱟᱠᱟᱫ? ᱴᱷᱤᱠ ᱜᱮᱭᱟ, ᱟᱢ ᱦᱤᱡᱩᱜ ᱢᱮ᱾ ᱦᱟᱱᱟ ᱱᱟᱣᱟᱢ ᱞᱟᱹᱭ ᱦᱚᱪᱚᱧ ᱠᱟᱱ ᱛᱟᱦᱮᱸ ᱟᱢ ᱜᱮ᱾ ᱦᱤᱡᱩᱜ ᱢᱮ᱾ 哎呦我的妈！你别笑。 ᱟᱢ ᱢᱟᱲᱟᱝ᱾ ᱢᱟ, ᱢᱟ, ᱞᱚᱜᱚᱱ, ᱞᱚᱜᱚᱱ᱾ ᱟᱭᱟ, ᱢᱚᱱᱮ ᱢᱚᱱᱮ ᱛᱮ ᱟᱹᱵᱤᱱ ᱴᱷᱮᱱ ᱜᱮᱞᱮ ᱪᱟᱞᱟᱜ ᱠᱟᱱ ᱛᱟᱦᱮᱸᱫ᱾ ᱦᱳᱭ, ᱟᱹᱵᱤᱱ ᱴᱷᱮᱱ ᱜᱮ᱾ ᱟᱹᱵᱤᱱ ᱴᱷᱮᱱ ᱜᱮ᱾ ᱦᱳᱭ᱾ ᱟᱹᱞᱤᱧ ᱴᱷᱮᱱ ᱵᱟᱝ᱾ ᱦᱮᱸ, ᱠᱟᱛᱷᱟ ᱫᱚ ᱪᱮᱫ ᱦᱚᱸ ᱵᱟᱝ᱾ ᱦᱮᱸ᱾ ᱟᱹᱵᱤᱱ ᱢᱟᱵᱤᱱ ᱵᱟᱨ ᱦᱚᱲᱟ᱾ ᱦᱳᱭ᱾ ᱟᱨ ᱟᱞᱮ ᱢᱟᱞᱮ ᱯᱮ ᱦᱚᱲᱟ᱾ ᱯᱮ ᱦᱚᱲᱟ, ᱦᱳᱭ, ᱦᱳᱭ᱾ ᱟᱫᱚ ᱱᱩᱭ ᱫᱚ ᱦᱟᱸᱜ ᱮ ᱵᱟᱫᱚᱜᱼᱟ᱾ ᱵᱟᱝᱟ, ᱩᱱᱤ ᱱᱩᱭ ᱵᱟᱫᱚᱜᱼᱟ᱾ ᱤᱧᱤᱧ ᱢᱮᱥᱟᱜᱼᱟ᱾ ᱟᱢᱮᱢ ᱢᱮᱥᱟᱜᱼᱟ? ᱟᱢ ᱫᱚ᱾ ᱟᱫᱚ ᱚᱠᱚᱭ ᱵᱟᱫᱚᱜᱼᱟ? ᱭᱟ, ᱤᱧ ᱜᱤᱧ ᱢᱮᱥᱟᱜᱼᱟ᱾ ᱤᱧ ᱵᱤᱱ ᱵᱟᱫᱤᱧᱟ ᱯᱟᱞᱮ᱾ ᱟᱪᱪᱷᱟ, ᱪᱮᱫ ᱯᱮ ᱞᱟᱹᱭᱮᱜᱼᱟ? ᱵᱟᱝ ᱞᱟᱹᱭᱮᱜᱼᱟ, ᱵᱷᱟᱜᱮ ᱞᱮᱠᱟ ᱟᱞᱮ ᱞᱟᱹᱭ ᱯᱮ ᱦᱚᱲᱟ᱾ ᱯᱮ ᱦᱚᱲ᱾ ᱵᱟᱫᱚᱜᱼᱟ ᱦᱮᱞᱟ᱾ ᱦᱮᱸ᱾ ᱟᱫᱚ ᱟᱹᱞᱤᱧ ᱵᱟᱨ ᱦᱚᱲ, ᱦᱮᱸ᱾ ᱟᱹᱵᱤᱱ ᱵᱟᱨ ᱦᱚᱲ, ᱦᱮᱸ᱾ ᱟᱹᱞᱤᱧ ᱵᱟᱨ ᱦᱚᱲ᱾ ᱵᱷᱟᱜᱽ ᱦᱟᱸᱜ, ᱵᱷᱟᱜᱽ᱾ ᱵᱷᱟᱜᱽ᱾ ᱦᱮᱸ᱾ ᱟᱫᱚ, ᱦᱮᱸ? ᱟᱞᱮ ᱫᱚ ᱵᱟᱹᱨᱩᱰᱟᱝ ᱥᱮᱸᱫᱽᱨᱟ ᱠᱚᱲᱟ ᱠᱟᱱᱟ᱾ ᱵᱟᱹᱨᱩᱰᱟᱝ ᱥᱮᱸᱫᱽᱨᱟ ᱠᱚᱲᱟ᱾ ᱵᱩᱡᱷᱟᱹᱣ? ᱮᱠᱫᱚᱢ ᱵᱟᱹᱨᱩᱰᱟᱝ ᱟᱞᱮ ᱫᱤᱱ ᱜᱮᱞᱮ ᱥᱮᱸᱫᱽᱨᱟ ᱠᱚᱣᱟ᱾ ᱟᱨ ᱱᱚᱜᱼᱚᱭ ᱱᱚᱣᱟ ᱵᱮᱜᱽ ᱨᱮᱫᱚ ᱵᱟᱹᱨᱩᱰᱟᱝ ᱢᱮᱱᱟᱜ ᱠᱚᱣᱟ᱾ ᱟᱨ ᱟᱞᱚᱢ ᱫᱮᱠᱷᱟᱣ, ᱵᱟᱝ, ᱦᱟᱯᱮ, ᱦᱟᱯᱮ, ᱵᱟᱝ, ᱠᱩᱲᱤ ᱦᱚᱯᱚᱱ ᱫᱚ ᱵᱟᱠᱚ ᱧᱮᱞ ᱠᱚᱣᱟ᱾ ᱱᱚᱣᱟ ᱫᱟᱜ ᱡᱟᱹᱯᱩᱫ ᱨᱮ ᱠᱟᱹᱴᱤᱡ ᱟᱫᱚ ᱵᱟᱠᱷᱟᱱ ᱵᱮᱱ ᱵᱟᱹᱜᱤᱭᱟ, ᱟᱹᱵᱤᱱ ᱫᱚ ᱵᱟᱹᱜᱤᱭᱟ ᱵᱤᱱ᱾ ᱦᱮᱸ᱾ ᱵᱟᱨᱚ ᱵᱤᱫᱷᱣᱟ ᱡᱟᱞ ᱪᱮᱴᱟ ᱦᱮ᱾ ᱟᱵᱮ ᱟᱫᱚ ᱞᱟᱡᱟ ᱥᱚᱨᱚᱢ ᱢᱮᱱᱟᱜ ᱛᱟᱢᱟ? ᱠᱷᱟᱹᱞᱤ ᱱᱟ ᱨᱟᱹᱜᱤ ᱜᱚᱫᱚᱜ ᱠᱟᱱᱟ᱾ ᱨᱟᱹᱜᱤ ᱜᱚᱫᱚᱜ ᱠᱟᱱᱟ᱾